ᱪᱟᱞᱟᱣᱮᱱ 4-5 ᱯᱷᱮᱵᱽᱨᱩᱣᱟᱨᱤ 2023 ᱦᱤᱞᱳᱜ ᱢᱩᱨᱩᱰᱟ ᱵᱞᱚᱠ ᱪᱤᱴᱟᱹᱢᱟᱹᱴᱤᱭᱟᱹ ᱯᱚᱧᱪᱟᱭᱮᱛ ᱨᱮᱱᱟᱜ ᱪᱤᱴᱟᱹᱢᱟᱹᱴᱤᱭᱟᱹ ᱟᱹᱛᱩ ᱨᱮᱜᱮ ᱵᱟᱨ ᱢᱟᱦᱟ ᱨᱮ ᱯᱷᱩᱴᱵᱚᱞ ᱫᱷᱩᱞᱟᱹᱴ ᱦᱩᱭ ᱞᱮᱱᱟ᱾ ᱢᱩᱪᱟᱹᱫ ᱢᱟᱦᱟ ᱨᱮ ᱯᱷᱩᱴᱵᱚᱞ ᱯᱷᱟᱭᱱᱟᱞ ᱠᱷᱮᱞ ᱦᱩᱭ ᱞᱮᱱᱟ᱾ ᱱᱚᱣᱟ ᱨᱮᱫᱚ ᱵᱷᱟᱞᱩᱠᱪᱩᱣᱟᱹ FC versus UN college ᱱᱚᱱᱜᱚᱡᱟ ᱵᱷᱤᱛᱤᱨ ᱨᱮ ᱠᱷᱮᱞᱳᱰ ᱦᱩᱭ ᱞᱮᱱ ᱛᱟᱦᱮᱸᱫ᱾ ᱯᱮᱱᱟᱞᱴᱤ ᱥᱩᱴ ᱟᱣᱩᱴ ᱛᱮ UN college ᱱᱚᱱᱜᱚᱡᱟ ᱫᱚ ᱪᱟᱢᱯᱤᱭᱟᱱ ᱞᱮᱱ ᱛᱟᱦᱮᱸᱫ ᱮ᱾ ᱢᱩᱪᱟᱹᱫ ᱨᱮ ᱩᱫᱟᱹᱞᱯᱟᱲ ᱰᱷᱟᱵᱩᱞ ᱛᱟᱢᱥᱟ ᱜᱟᱫᱮᱞ ᱟᱠᱷᱲᱟ ᱫᱚᱭ ᱨᱚᱢᱚᱡᱽ ᱞᱮᱫᱼᱟ᱾ ᱟᱨ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸᱫ ᱪᱤᱴᱟᱹᱢᱟᱹᱴᱤᱭᱟᱹ ᱯᱚᱧᱪᱟᱭᱮᱛ ᱨᱤᱱᱤᱡ ᱥᱚᱨᱯᱚᱧᱪ ᱟᱨ PS member ᱠᱚ ᱥᱟᱶᱛᱮ ᱟᱹᱛᱩ ᱨᱤᱱ ᱜᱟᱹᱠᱷᱩᱲᱤᱭᱟᱹᱱ ᱢᱩᱨᱩᱵᱤ ᱠᱚ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱥᱚᱧᱡᱚᱭ ᱠᱩᱢᱟᱨ ᱢᱟᱨᱰᱤ᱾ ᱟᱨ ᱴᱤᱢ ᱧᱩᱛᱩᱢ ᱛᱟᱯᱮ ᱫᱚ? ᱴᱤᱢ ᱧᱩᱛᱩᱢ ᱫᱚ UN college ᱱᱚᱲᱜᱚᱡᱟ᱾ ᱟᱨ ᱱᱚᱰᱮ ᱠᱷᱮᱲᱚ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱼᱟ? ᱛᱮᱦᱮᱧ ᱯᱮ ᱫᱟᱲᱮᱭᱮᱱᱟ᱾ ᱵᱩᱡᱷᱟᱹᱣ ᱠᱮᱜᱼᱟ, ᱯᱷᱟᱥᱴ ᱴᱟᱭᱤᱢ ᱯᱷᱟᱭᱱᱟᱞ ᱞᱮ ᱥᱮᱴᱮᱨᱮᱱᱟ, ᱟᱹᱰᱤ ᱠᱚᱥᱴᱚ ᱛᱮ᱾ ᱟᱹᱰᱤ ᱵᱮᱥ ᱞᱮ ᱟᱹᱭᱠᱟᱹᱣ ᱠᱮᱜᱼᱟ᱾ ᱟᱨ ᱡᱟᱦᱟᱸ ᱟᱹᱞᱤᱧ ᱴᱤᱢ ᱢᱮᱢᱵᱟᱨ ᱠᱚᱦᱚᱸ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱠᱚᱢᱤᱴᱤ ᱢᱮᱢᱵᱟᱨ ᱠᱚᱦᱚᱸ ᱟᱨ ᱨᱮᱯᱷᱨᱤ ᱥᱟᱨ ᱛᱟᱠᱚ ᱦᱚᱸ ᱟᱹᱰᱤ ᱵᱮᱥ ᱞᱤᱧ ᱟᱹᱜᱩ ᱠᱮᱫ ᱠᱚᱣᱟ᱾ ᱟᱨ ᱱᱚᱰᱮ ᱨᱮᱱ ᱠᱚᱢᱤᱴᱤ ᱪᱮᱫ ᱞᱮᱠᱟ ᱯᱮ ᱵᱩᱡᱷᱟᱹᱣ ᱠᱮᱫ ᱠᱚᱣᱟ? ᱠᱚᱢᱤᱴᱤ ᱦᱚᱸ ᱟᱹᱰᱤ ᱱᱟᱯᱟᱭ ᱠᱚ ᱯᱚᱨᱤᱪᱟᱞᱚᱱᱟ ᱠᱟᱜᱼᱟ ᱟᱨ ᱟᱹᱰᱤ ᱵᱷᱟᱹᱜᱤ ᱜᱮ ᱱᱟᱯᱟᱭ ᱛᱮᱜᱮ ᱥᱚᱝᱥᱳᱫᱷᱚᱱ ᱦᱩᱭ ᱟᱠᱟᱱᱟ, ᱡᱚᱛᱚᱱᱟᱜ ᱱᱟᱯᱟᱭ ᱛᱮᱜᱮ ᱠᱷᱮᱞ ᱠᱚ ᱦᱩᱭ ᱟᱠᱟᱱᱟ᱾ ᱟᱨ ᱯᱨᱟᱭᱤᱡᱽ ᱫᱚ ᱛᱤᱱᱟᱹᱜ ᱛᱟᱦᱮᱸ? ᱯᱨᱟᱭᱤᱡᱽ ᱛᱟᱦᱮᱸ ᱠᱟᱱᱟ, ᱯᱷᱟᱥᱴ ᱛᱟᱦᱮᱸ ᱠᱟᱱᱟ 15,000 ᱟᱨ ᱥᱮᱠᱮᱱᱰ 10,000᱾ ᱟᱯᱮ ᱫᱚ ᱚᱠᱟ ᱴᱷᱟᱶ ᱯᱮ ᱦᱟᱢᱮᱴ ᱠᱮᱜᱼᱟ? ᱟᱞᱮ ᱫᱚ ᱦᱟᱸᱜ ᱯᱩᱭᱞᱩ ᱴᱷᱟᱶ ᱞᱮ ᱦᱟᱢᱮᱴ ᱟᱠᱟᱫᱼᱟ, 15,000 ᱦᱟᱸᱜ ᱞᱮ ᱥᱟᱵ ᱟᱠᱟᱫᱼᱟ ᱦᱟᱸᱜ᱾ ᱟᱹᱰᱤ ᱟᱹᱰᱤ ᱥᱟᱨᱦᱟᱣ᱾